ᱮ ᱵᱟᱯ ᱨᱮ, ᱪᱚᱢᱯᱟ ᱫᱚ ᱱᱚᱣᱟ ᱦᱚᱨ ᱛᱮᱜᱮ ᱦᱤᱡᱩᱜ ᱠᱟᱱᱟᱭ᱾ ᱛᱮᱦᱮᱧ ᱫᱚ ᱡᱟᱦᱟᱸ ᱞᱮᱠᱟ ᱨᱮᱜᱮ ᱪᱚᱢᱯᱟ ᱫᱚ ᱟᱭ ᱞᱟᱵᱷ ᱭᱩᱧ ᱢᱮᱛᱟᱭᱟ, ᱢᱮᱛᱟᱭᱟᱹᱧ, "ᱟᱭ ᱞᱟᱵᱷ ᱭᱩ ᱪᱚᱢᱯᱟ, ᱟᱭ ᱞᱟᱵᱷ ᱭᱩ, ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱟᱢ ᱪᱮᱫ ᱮᱢ ᱞᱟᱹᱭᱮᱜᱼᱟ, ᱞᱟᱹᱭ ᱢᱮ, ᱠᱩᱥᱤᱭᱟᱹᱧ ᱠᱟᱱᱟᱢ ᱥᱮ ᱵᱟᱝᱟ?" ᱚᱱᱟ ᱠᱷᱟᱹᱛᱤᱨ ᱪᱚᱥᱢᱟᱧ ᱦᱚᱨᱚᱜ ᱠᱟᱜᱼᱟ ᱟᱨ ᱠᱩᱴ ᱠᱚᱧ ᱦᱚᱨᱚᱜ ᱠᱟᱜᱼᱟ, ᱤᱧ ᱫᱟᱫᱟ ᱦᱟᱜ ᱤᱧ ᱠᱩᱢᱵᱽᱲᱩ ᱠᱟᱜᱼᱟ, ᱠᱩᱢᱵᱽᱲᱩ ᱠᱟᱛᱮᱧ ᱟᱹᱜᱩ ᱠᱟᱜᱼᱟ᱾ ᱡᱩᱫᱤ ᱞᱟᱹᱭᱟᱭ, ᱟᱢ ᱴᱷᱮᱱᱤᱧ ᱡᱟᱶᱟᱭ ᱩᱛᱟᱹᱨᱟ, ᱳ ᱦᱳ ᱨᱮ, ᱛᱤᱱᱟᱹᱜ ᱨᱟᱹᱥᱠᱟᱹ ᱠᱟᱛᱷᱟ, ᱠᱩᱥᱤ ᱛᱤᱧ ᱯᱟᱜᱽᱞᱟ ᱩᱛᱟᱹᱨᱚᱜᱼᱟ᱾ ᱟᱨ ᱡᱩᱫᱤ ᱢᱟᱱᱟ ᱜᱚᱫ ᱠᱟᱹᱧᱟᱭ, ᱛᱚᱵᱮ ᱫᱚ ᱵᱤᱥᱤᱧ ᱧᱩᱭᱟ, ᱵᱤᱥ ᱧᱩ ᱠᱟᱛᱮᱧ ᱜᱩᱡᱩᱜᱼᱟ, ᱚᱱᱠᱟᱧ ᱢᱮᱛᱟᱭᱟ᱾ ᱟᱨ ᱡᱩᱫᱤ ᱵᱟᱹᱧ ᱜᱩᱡᱩᱜᱼᱟ, ᱵᱟᱨ ᱵᱟᱹᱴᱤ ᱜᱟᱱ ᱡᱷᱟᱨ ᱦᱟᱺᱰᱤ ᱨᱮᱦᱚᱸᱧ ᱧᱩᱭᱟ᱾ ᱦᱟᱯᱮ, ᱛᱟᱲᱟᱜ ᱧᱚᱜ ᱟᱭ ᱜᱤᱧ ᱵᱷᱟᱹᱜᱤ ᱴᱷᱤᱠ᱾ ᱮ ᱪᱚᱢᱯᱟ᱾ ᱪᱮᱫ ᱮᱢ ᱵᱚᱛᱚᱨ ᱦᱚᱪᱚᱧ ᱠᱟᱱᱟ? ᱟᱫᱚᱢ ᱵᱚᱛᱚᱨ ᱜᱚᱫ ᱱᱟ ᱵᱟ ᱪᱚᱢᱯᱟ? ᱪᱮᱫ ᱠᱷᱟᱹᱛᱤᱨᱮᱢ ᱛᱟᱲᱟᱜ ᱟᱠᱟᱫᱤᱧᱟ ᱞᱟᱹᱭ ᱢᱮ? ᱢᱟᱲᱟᱝ ᱞᱟᱹᱭ ᱢᱮ, ᱤᱧ ᱱᱚᱣᱟ ᱪᱚᱥᱢᱟ ᱦᱚᱨᱚᱜ ᱠᱟᱛᱮ ᱚᱠᱟ ᱞᱮᱠᱟᱧ ᱧᱮᱞᱚᱜ ᱠᱟᱱᱟ? ᱵᱷᱤᱞᱤᱭᱟᱱ ᱞᱮᱠᱟ᱾ ᱵᱷᱤᱞᱤᱭᱟᱱ ᱞᱮᱠᱟ? ᱵᱷᱤᱞᱤᱭᱟᱱ ᱞᱮᱠᱟ, ᱟᱨᱦᱚᱸ ᱧᱮᱞᱚᱜ ᱠᱟᱱᱟ ᱱᱚᱣᱟ ᱯᱮᱱᱴ ᱟᱨ ᱚᱱᱟ ᱤᱭᱟᱹ ᱦᱚᱨᱚᱜ ᱠᱟᱛᱮ ᱥᱮ ᱵᱞᱮᱡᱟᱨ ᱦᱚᱨᱚᱜ ᱠᱟᱛᱮ, ᱦᱮᱸ᱾ ᱠᱚᱢᱮᱰᱤᱭᱟᱱ ᱞᱮᱠᱟ᱾ ᱠᱚᱢᱮᱰᱤᱭᱟᱱ? ᱢᱮᱱᱫᱚ ᱯᱩᱨᱟᱹ ᱠᱚᱢᱮᱰᱤᱭᱟᱱ? ᱯᱩᱨᱟᱹ᱾ ᱦᱮᱸ? ᱮᱠ ᱱᱚᱢᱵᱚᱨ᱾ ᱛᱟᱦᱞᱮ ᱩᱱᱤ ᱵᱟᱹᱫᱩᱨ ᱠᱚᱢᱮᱰᱤᱭᱟᱱ ᱞᱮᱠᱟᱢ ᱧᱮᱞᱤᱧ ᱠᱟᱱᱟ? ᱚᱱᱠᱟ ᱫᱚ ᱵᱟᱝ ᱠᱟᱱᱟ, ᱩᱱᱤ ᱞᱮᱠᱟ ᱠᱚᱫᱚ ᱟᱢ ᱠᱚᱫᱚ᱾ ᱦᱮᱸ? ᱩᱱᱤ ᱞᱮᱠᱟ ᱫᱚ ᱟᱢ ᱜᱟᱱ ᱫᱟᱲᱮᱭᱟᱜ ᱟᱢ ᱫᱚ᱾ ᱩᱱᱤ ᱞᱮᱠᱟ ᱫᱚ ᱵᱟᱝᱟ? ᱦᱩᱸ᱾ ᱟᱪᱪᱷᱟ, ᱴᱷᱤᱠ ᱜᱮᱭᱟ᱾ ᱭᱟ, ᱠᱚᱢᱮᱰᱤᱭᱟᱱ ᱭᱟ, 10 ᱠᱤᱨᱤᱧ ᱫᱚ ᱪᱤᱠᱟᱹᱛᱤᱧ ᱯᱚᱴᱟᱣᱟ? ᱮ, ᱪᱚᱢᱯᱟ᱾ ᱦᱮᱸ᱾ ᱵᱩᱡᱷᱟᱹᱣ ᱥᱮ, ᱪᱚᱢᱯᱟ, ᱦᱮᱸ᱾ ᱡᱟᱦᱟᱱᱟᱜ ᱜᱮᱢ ᱫᱚᱥ ᱠᱤᱫᱤᱧ᱾ ᱪᱮᱫ? ᱦᱤᱨᱳᱢ ᱫᱚᱥ ᱠᱤᱫᱤᱧ, ᱵᱷᱤᱞᱤᱭᱟᱱᱮᱢ ᱫᱚᱥ ᱠᱤᱫᱤᱧ, ᱠᱚᱢᱮᱰᱤᱭᱟᱱᱮᱢ ᱫᱚᱥ ᱠᱤᱫᱤᱧ, ᱦᱮᱸ᱾ ᱦᱩᱸ᱾ ᱤᱧᱟᱹᱜ ᱫᱚ ᱪᱮᱫ ᱦᱚᱸ ᱵᱟᱝ ᱪᱟᱞᱟᱜᱼᱟ᱾ ᱮ, ᱪᱚᱢᱯᱟ᱾ ᱦᱮᱸ᱾ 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 ᱟᱹᱰᱤ ᱫᱤᱱ ᱠᱷᱚᱱ ᱢᱤᱫᱴᱟᱝ ᱠᱟᱛᱷᱟ ᱞᱟᱹᱭ ᱞᱟᱹᱭᱤᱧ ᱵᱷᱟᱹᱵᱤᱭᱮᱜᱼᱟ, ᱵᱷᱟᱹᱵᱤ ᱨᱮᱜᱮ ᱛᱟᱦᱮᱱ ᱠᱟᱱᱟ, ᱟᱥᱟ ᱢᱚᱱᱮ ᱵᱟᱥᱟᱭᱮᱱᱟ, ᱵᱟᱥᱟ ᱨᱮᱜᱮ, ᱪᱤᱠᱟᱹᱧ ᱞᱟᱹᱭᱟ, ᱥᱚᱫᱚᱨᱟᱢᱟᱹᱧ ᱜᱟᱛᱮ ᱨᱮ, ᱟᱢ ᱫᱚ ᱢᱟᱥᱮ ᱤᱧᱟᱹᱜ ᱢᱚᱱᱮᱨ ᱠᱟᱛᱷᱟ ᱫᱚ᱾ ᱪᱮᱫ ᱱᱚᱰᱮ ᱫᱚ ᱡᱟᱛᱨᱟᱢ ᱟᱸᱡᱚᱢᱟᱹᱧ ᱠᱟᱱᱟ ᱥᱮ ᱠᱟᱹᱦᱱᱤᱢ ᱟᱸᱡᱚᱢᱟᱹᱧ ᱠᱟᱱᱟ? ᱢᱤᱫ ᱫᱷᱟᱣ ᱤᱧ ᱦᱚᱨᱚᱜᱮᱜᱼᱟ, ᱢᱤᱫ ᱫᱷᱟᱣ ᱤᱧ ᱨᱟᱣᱟᱭᱟ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱢ ᱚᱪᱚᱜ ᱢᱮ ᱛᱚ, ᱠᱷᱟᱹᱞᱤ ᱤᱧ ᱪᱟᱞᱟᱣ ᱦᱚᱪᱚᱭ ᱢᱮ ᱚᱱᱟ ᱜᱟᱰᱟ ᱥᱮᱱ᱾ ᱱᱟᱥᱮᱱᱟᱜ ᱤᱧ ᱞᱟᱹᱭ ᱩᱛᱟᱹᱨᱟᱢ ᱠᱟᱱᱟ, ᱦᱮᱸ᱾ ᱦᱮᱸ᱾ ᱪᱟᱢᱯᱟ᱾ ᱮ ᱪᱟᱢᱯᱟ᱾ ᱦᱮᱸ᱾ I love you. I love you, direct. ᱤᱧ ᱜᱤᱧ ᱵᱚᱛᱚᱨᱮᱱ ᱫᱚ᱾ ᱞᱟᱹᱭ ᱪᱷᱤᱸᱰᱟᱹᱣ ᱠᱟᱜ ᱟᱹᱧ ᱡᱟᱦᱟᱸ ᱟᱠᱟᱱ ᱜᱮ᱾ ᱟᱢᱮᱢ ᱧᱮᱞᱚᱜ ᱠᱟᱱᱟ ᱟᱨ ᱤᱧ ᱪᱮᱫ, ᱤᱧ ᱯᱚᱴᱟᱣ ᱥᱟᱱᱟᱭᱮᱫ ᱢᱮᱭᱟ? ᱤᱧᱟᱹᱜ ᱫᱚ ᱥᱚᱯᱱᱚ ᱢᱤᱫᱴᱤᱡ ᱢᱮᱱᱟᱜ ᱛᱤᱧᱟᱹ, ᱟᱹᱰᱤ ᱢᱟᱨᱟᱝ ᱠᱩᱠᱢᱩ᱾ ᱦᱮᱸ᱾ ᱤᱧ ᱫᱚ ᱪᱟᱹᱠᱨᱤ ᱠᱚᱲᱟ ᱨᱤᱧ ᱡᱟᱶᱟᱭᱚᱜᱼᱟ᱾ ᱪᱟᱹᱠᱨᱤ? ᱢᱟᱨᱟᱝ ᱢᱟᱨᱟᱝ ᱚᱲᱟᱜ ᱨᱤᱧ ᱫᱟᱬᱟᱭᱟ᱾ ᱟᱪᱪᱷᱟ, ᱟᱪᱪᱷᱟ, ᱪᱟᱹᱠᱨᱤ ᱠᱚᱲᱟ᱾ ᱢᱟᱨᱟᱝ ᱚᱲᱟᱜ᱾ ᱦᱮᱸ? ᱟᱪᱪᱷᱟ᱾ ᱟᱨ ᱜᱟᱹᱰᱤ ᱠᱚᱛᱮ ᱠᱚ ᱟᱥᱮᱱ ᱵᱟᱲᱟᱧᱟ᱾ ᱚᱱᱠᱟ? ᱟᱢᱟᱜ ᱢᱟ ᱥᱟᱭᱠᱮᱞ ᱦᱚᱸ ᱵᱟᱹᱱᱩᱜ ᱛᱟᱢᱟ᱾ ᱪᱮᱫ ᱤᱧ ᱞᱟᱹᱭᱟ? ᱵᱩᱡᱷᱟᱹᱣ ᱠᱮᱜᱼᱟᱢ ᱪᱟᱢᱯᱟ? ᱟᱢ ᱫᱚ ᱜᱟᱹᱰᱤ ᱢᱚᱴᱚᱨ ᱪᱮᱛᱟᱱ ᱨᱮ ᱯᱟᱠᱟ ᱫᱚᱞᱟᱱ ᱨᱮ ᱛᱟᱦᱮᱱ ᱥᱟᱱᱟᱭᱮᱫ ᱢᱮᱭᱟ᱾ ᱡᱩᱫᱤ ᱤᱧ ᱵᱟᱹᱧ ᱧᱟᱢ ᱢᱮᱭᱟ ᱟᱢ, ᱛᱚᱵᱮ ᱦᱚᱴᱚᱜ ᱨᱮ ᱵᱟᱵᱮᱨ ᱮᱢ ᱠᱟᱛᱮᱫ ᱯᱟᱹᱥᱤ ᱠᱟᱛᱮᱧ ᱜᱩᱡᱩᱜᱼᱟ, ᱟᱨ ᱵᱟᱝᱠᱷᱟᱱ ᱫᱚ ᱵᱤᱥ ᱨᱮ ᱵᱤᱥ ᱢᱮᱥᱟ ᱠᱟᱛᱮᱫ, ᱫᱟᱜ ᱨᱮ ᱫᱟᱜ ᱢᱮᱥᱟ ᱠᱟᱛᱮᱧ ᱜᱩᱡᱩᱜᱼᱟ ᱡᱷᱟᱨᱦᱟᱱᱤ ᱵᱤᱥ ᱨᱮ ᱵᱤᱥ ᱢᱮᱥᱟ ᱠᱟᱛᱮ, ᱫᱟᱜ ᱨᱮ ᱫᱟᱜ ᱢᱮᱥᱟ ᱠᱟᱛᱮ, ᱚᱱᱟ ᱫᱚ ᱪᱮᱫ ᱞᱮᱠᱟ? ᱢᱟᱱᱮ ᱵᱟᱱᱟᱨᱤᱧ ᱢᱮᱥᱟ ᱜᱚᱫ ᱠᱟᱜᱼᱟ᱾ ᱵᱤᱥ ᱨᱮ ᱵᱤᱥ ᱢᱮᱥᱟ ᱠᱟᱛᱮ, ᱫᱟᱜ ᱨᱮ ᱫᱟᱜ ᱢᱮᱥᱟ ᱠᱟᱛᱮ, ᱛᱟᱭᱱᱚᱢ ᱛᱮ ᱵᱟᱱᱟᱨᱤᱧ ᱢᱮᱥᱟ ᱜᱚᱫ ᱠᱟᱜᱼᱟ᱾ ᱤᱱᱟᱹ ᱯᱚᱨᱮ ᱡᱷᱟᱨ ᱦᱟᱺᱰᱤ ᱦᱚᱸᱧ ᱢᱮᱥᱟ ᱜᱚᱫ ᱠᱟᱜᱼᱟ᱾ ᱤᱱᱟᱹ ᱯᱚᱨᱮ ᱵᱟᱠᱷᱟᱡ ᱵᱟᱝ ᱩᱫᱩᱜᱼᱟ ᱥᱮ, ᱡᱷᱟᱨ ᱦᱟᱺᱰᱤ ᱵᱟᱹᱧ ᱢᱮᱥᱟᱭ ᱠᱷᱟᱱ ᱚᱱᱟ ᱫᱚ ᱵᱟᱹᱧ ᱩᱫ ᱫᱟᱲᱮᱭᱟᱜᱼᱟ᱾ ᱚᱠᱟ ᱞᱮᱠᱟᱛᱮ ᱟᱨ ᱵᱩᱡᱷᱟᱹᱜᱼᱟ? ᱢᱩᱪᱟᱹᱫ ᱨᱤᱧ ᱜᱩᱡᱩᱜᱼᱟ, ᱟᱫᱚ ᱵᱷᱩᱛ ᱠᱟᱛᱮ ᱤᱧ ᱵᱚᱛᱚᱨ ᱦᱚᱪᱚ ᱢᱮᱭᱟ, ᱩᱱ ᱡᱚᱠᱷᱚᱡ ᱮᱢ ᱴᱷᱤᱠᱟᱹ ᱡᱚᱝᱟᱜᱼᱟ᱾ ᱤᱧ ᱫᱚᱧ ᱩᱴᱷᱟᱹᱣ ᱞᱮᱱᱟ᱾ ᱵᱟᱝᱟ, ᱵᱟᱝᱟ, ᱟᱸᱡᱚᱢ ᱢᱮ, ᱟᱸᱡᱚᱢ ᱢᱮ᱾ ᱦᱮᱸ, ᱟᱞᱚᱢ ᱵᱚᱛᱚᱨ ᱦᱚᱪᱚᱧᱟ ᱵᱷᱩᱛ ᱠᱟᱛᱮ ᱫᱚ᱾ ᱦᱮᱸ᱾ ᱢᱮᱱᱠᱷᱟᱱ ᱢᱤᱫᱴᱤᱡ ᱠᱚᱱᱰᱤᱥᱚᱱ ᱨᱤᱧ ᱠᱩᱥᱤᱭᱟᱢᱟ᱾ ᱠᱚᱱᱰᱤᱥᱚᱱ? ᱠᱩᱸᱭᱰᱤ ᱥᱩᱱᱩᱢ, ᱠᱩᱸᱭᱰᱤ ᱥᱩᱱᱩᱢ ᱮᱢ ᱫᱚᱨᱠᱟᱨᱚᱜᱼᱟ ᱛᱚ, ᱱᱤᱛ ᱜᱮ ᱪᱟᱞᱟᱣ ᱠᱟᱛᱮ ᱤᱧ ᱟᱹᱜᱩᱣᱟᱢ ᱠᱟᱱᱟ᱾ ᱵᱟᱝᱟ, ᱠᱩᱸᱭᱰᱤ ᱥᱩᱱᱩᱢ ᱫᱚ ᱵᱟᱝᱟ᱾ ᱞᱟᱹᱭ ᱠᱮᱫ ᱫᱚᱢ᱾ ᱠᱚᱱᱰᱤᱥᱚᱱ, ᱠᱚᱱᱰᱤᱥᱚᱱ᱾ ᱚᱱᱟ ᱫᱚ ᱪᱮᱫ ᱥᱩᱱᱩᱢ? ᱢᱤᱫᱴᱤᱡ ᱠᱟᱛᱷᱟ ᱨᱮ ᱨᱮᱵᱮᱱ ᱦᱩᱭᱟᱢᱟ᱾ ᱚᱦᱚ, ᱨᱮᱵᱮᱱ ᱠᱟᱛᱷᱟ ᱵᱟ᱾ ᱪᱮᱫ ᱠᱟᱛᱷᱟ ᱢᱟᱥᱮ ᱞᱟᱹᱭ ᱢᱮ? ᱤᱧ ᱥᱮ, ᱦᱮᱸ᱾ ᱤᱧ ᱥᱮ ᱚᱱᱮ ᱵᱟᱡᱟᱨ ᱨᱮᱠᱚ ᱟᱹᱠᱷᱨᱤᱧ ᱫᱚ, ᱦᱮᱸ᱾ ᱟᱯᱮᱞ ᱱᱤᱱ ᱢᱟᱨᱟᱝ ᱢᱟᱨᱟᱝ ᱟᱜ, ᱚᱱᱟ ᱟᱹᱜᱩᱣᱟᱹᱧ ᱢᱮ᱾ ᱪᱮᱫ, ᱪᱤᱠᱟᱹ, ᱚᱠᱚᱭ ᱯᱟᱞ? ᱚᱠᱚᱭ ᱯᱟᱞ? ᱦᱚᱸ, ᱚᱠᱚᱭ ᱯᱟᱞ ᱥᱮ ᱪᱮᱫ ᱯᱟᱞ ᱥᱮ ᱪᱮᱫ ᱮᱢ ᱞᱟᱹᱭ ᱠᱮᱜᱼᱟ? ᱚᱠᱚᱭ ᱯᱟᱞ ᱫᱚ ᱵᱟᱝᱟ᱾ ᱟᱫᱚ? ᱚᱸᱰᱮ ᱡᱮ ᱵᱟᱡᱟᱨ ᱨᱮ ᱫᱤᱠᱩ ᱠᱚᱠᱚ ᱡᱚᱢᱟ, ᱦᱮᱸ᱾ ᱥᱮᱛᱟᱜ ᱨᱮ᱾ ᱟᱪᱪᱷᱟ᱾ ᱟᱯᱮᱞ, ᱟᱯᱮᱞ᱾ ᱚᱦᱚ, ᱚᱱᱮ ᱠᱚ ᱡᱚᱢ ᱫᱚ ᱵᱟ? ᱡᱚᱢ ᱫᱚᱠᱚ᱾ ᱴᱷᱤᱠ ᱜᱮᱭᱟ ᱛᱚᱵᱮ, ᱪᱟᱢᱯᱟ, ᱟᱢ ᱵᱟᱠᱷᱨᱟ ᱱᱤᱱᱟᱹᱜ ᱫᱚᱧ ᱠᱚᱨᱟᱣ ᱫᱟᱲᱮᱭᱟᱜᱼᱟ᱾ ᱟᱢ ᱱᱚᱰᱮ ᱜᱮ ᱛᱟᱺᱜᱤ ᱠᱟᱹᱧ ᱢᱮ᱾ ᱦᱮᱸ᱾ ᱤᱧ ᱥᱮᱱᱚᱜ ᱠᱟᱹᱱᱟᱹᱧ ᱵᱟᱡᱟᱨ ᱱᱤᱛᱚᱜ, ᱵᱟᱡᱟᱨ ᱠᱷᱚᱱ ᱠᱤᱨᱤᱧ ᱠᱟᱛᱮ ᱤᱧ ᱦᱤᱡᱩᱜᱼᱟ᱾ ᱥᱟᱹᱨᱤ? ᱫᱟᱹᱲ ᱠᱟᱛᱮ ᱤᱧ ᱥᱮᱱᱚᱜᱼᱟ᱾ ᱟᱪᱪᱷᱟ, ᱴᱷᱤᱠ ᱜᱮᱭᱟ᱾ ᱦᱩᱭᱱᱟ? ᱦᱳᱭ᱾ ᱱᱚᱰᱮ ᱜᱮᱢ ᱛᱟᱺᱜᱤ ᱠᱟᱹᱧᱟ, ᱦᱮᱸ? ᱦᱩᱭᱱᱟ? ᱮᱞᱮ ᱪᱟᱢᱯᱟ, ᱯᱟᱹᱛᱭᱟᱹᱭᱮᱱᱟᱢ ᱥᱮ ᱵᱟᱝᱟ? ᱦᱮᱸ? ᱦᱮᱸ? ᱟᱢ ᱫᱚ ᱡᱤᱵᱚᱱ ᱨᱮ ᱵᱟᱝ ᱧᱮᱞᱟᱱ ᱛᱟᱦᱮᱸᱜᱼᱟ ᱥᱮ ᱪᱮᱫ? ᱦᱮᱸ? ᱧᱮᱞ ᱫᱚᱧ ᱧᱮᱞ ᱞᱮᱫ ᱛᱟᱦᱮᱸᱜᱼᱟ᱾ ᱢᱮᱱᱠᱷᱟᱱ ᱠᱤᱥᱟᱹᱬ ᱦᱚᱲ ᱠᱚᱠᱚ ᱡᱚᱢᱟ ᱥᱮ᱾ ᱦᱮᱸ᱾ ᱚᱱᱟᱜᱮ ᱩᱞᱤ ᱫᱟᱜ ᱠᱚ ᱡᱚᱨᱚᱜ ᱛᱤᱧ ᱛᱟᱦᱮᱸᱜᱼᱟ᱾ ᱱᱤᱛ ᱫᱚ ᱛᱚᱵᱮ ᱯᱚᱴᱟᱜᱼᱟᱭ ᱦᱟᱸᱜ᱾ ᱦᱩᱭᱱᱟ᱾ ᱮ ᱪᱟᱢᱯᱟ, ᱢᱟ ᱞᱟᱹᱭ ᱢᱮ, I love you. ᱦᱮᱸ᱾ ᱟᱯᱮᱞ ᱮᱢ ᱟᱹᱜᱩ ᱟᱹᱫᱤᱧᱟ, I love you. ᱦᱮᱸ? ᱵᱟᱝᱟ, ᱟᱨ ᱢᱤᱫ ᱠᱚᱱᱰᱤᱥᱚᱱ᱾ ᱟᱨᱦᱚᱸ ᱠᱚᱱᱰᱤᱥᱚᱱ? ᱵᱟᱝ, ᱪᱮᱫ ᱚᱱᱟ ᱫᱚ? ᱠᱚᱱᱰᱤᱥᱚᱱ, ᱠᱚᱱᱰᱤᱥᱚᱱ᱾ ᱠᱚᱱᱰᱤᱥᱚᱱ ᱵᱟᱝ? ᱦᱮᱸ, ᱪᱮᱫ ᱢᱟᱥᱮ? ᱟᱯᱮᱞ ᱢᱟᱢ ᱟᱹᱜᱩ ᱟᱹᱫᱤᱧᱟ᱾ ᱦᱮᱸ᱾ ᱟᱨᱦᱚᱸ ᱱᱚᱝᱠᱟᱱᱟᱜ ᱜᱮᱥᱮ, ᱦᱮᱸ᱾ ᱢᱤᱫᱴᱤᱡ ᱢᱟᱨᱟᱝ ᱡᱟᱹᱢᱵᱤᱨ ᱢᱮᱱᱟᱜᱼᱟ᱾ ᱢᱟᱨᱟᱝ ᱡᱟᱹᱢᱵᱤᱨ? ᱦᱮᱸ? ᱚᱱᱟ ᱦᱚᱸ ᱟᱹᱜᱩᱭ ᱢᱮᱥᱮ᱾ ᱢᱟᱨᱟᱝ ᱡᱟᱹᱢᱵᱤᱨ ᱚᱠᱟ ᱞᱮᱠᱟ? ᱡᱟᱹᱢᱵᱤᱨ ᱞᱮᱠᱟᱱᱟᱜ ᱜᱮ, ᱚᱱᱟ ᱫᱚ ᱢᱟᱨᱟᱝ ᱜᱮ ᱥᱟᱥᱛᱟ᱾ ᱚᱠᱟᱨᱮ ᱧᱟᱢᱚᱜᱼᱟ ᱢᱟᱥᱮ? ᱚᱱᱟ ᱦᱚᱸ ᱱᱚᱰᱮ ᱡᱟᱦᱟᱸ ᱱᱚᱣᱟᱢ ᱟᱹᱜᱩ ᱠᱮᱜᱼᱟ, ᱦᱮᱸ᱾ ᱚᱸᱰᱮ ᱜᱮ ᱧᱟᱢᱚᱜᱼᱟ, ᱚᱱᱟ ᱫᱚᱠᱟᱱ ᱨᱮᱜᱮ᱾ ᱚᱱᱮ ᱟᱨᱟᱜ ᱟᱨᱟᱜᱟᱜ ᱵᱟᱝ? ᱦᱮᱸ, ᱚᱸᱰᱮ ᱠᱷᱚᱱ ᱜᱮ ᱚᱱᱮ ᱠᱩᱢᱵᱽᱲᱩ᱾ ᱫᱤᱠᱩ ᱫᱚ ᱚᱱᱟ ᱠᱚᱢᱲᱟ ᱠᱚᱢᱲᱟ ᱠᱚ ᱞᱟᱹᱭ ᱫᱚ᱾ ᱦᱳᱭ᱾ ᱦᱮᱸ? ᱚᱱᱟ ᱟᱨᱦᱚᱸᱧ ᱟᱹᱜᱩᱭᱟ ᱵᱟᱝ? ᱟᱫᱚ ᱢᱩᱪᱟᱹᱫ ᱨᱮ ᱦᱟᱸᱜ ᱮᱢ ᱢᱤᱛᱟᱹᱧᱟ ᱫᱚᱠᱟᱱ ᱪᱟᱞᱟᱜ ᱜᱮ ᱩᱴᱷᱟᱹᱣ ᱟᱹᱜᱩᱭ᱾ ᱪᱟᱞᱟᱜ ᱢᱮ ᱫᱩ᱾ ᱦᱮᱸ? ᱪᱟᱞᱟᱜ ᱢᱮ ᱫᱩ, ᱵᱟᱠᱷᱟᱱ ᱫᱚ ᱵᱟᱹᱧ ᱠᱩᱥᱤᱭᱟᱢᱟ᱾ ᱦᱳᱭ ᱛᱚᱵᱮᱧ ᱥᱮᱱᱚᱜ ᱠᱟᱱᱟ᱾ ᱥᱮᱱᱚᱜ ᱠᱟᱹᱱᱟᱹᱧ, ᱛᱟᱦᱮᱸ ᱠᱚᱜ ᱢᱮ᱾ ᱪᱮᱞᱮ, ᱪᱮᱞᱮ ᱪᱟᱢᱯᱟᱢ ᱯᱟᱹᱛᱭᱟᱹᱭᱮᱱᱟ ᱥᱮ ᱵᱟᱝᱟ, ᱦᱮᱸ? ᱦᱚᱸ, ᱯᱟᱹᱛᱭᱟᱹᱭᱮᱱᱟᱹᱧ᱾ ᱯᱟᱹᱛᱭᱟᱹᱭᱮᱱᱟᱢ ᱛᱚ? ᱤ ᱵᱟᱵᱨᱮ, ᱱᱩᱱ ᱢᱟᱨᱟᱝᱟ᱾ ᱯᱩᱨᱟᱹ ᱵᱤᱞᱤ ᱪᱟᱵᱟ ᱟᱠᱟᱱᱟ᱾ ᱦᱚᱸ, ᱱᱤᱛᱚᱜ ᱞᱟᱹᱭ ᱢᱮ ᱢᱟ, I love you ᱞᱟᱹᱭ ᱢᱮ ᱢᱟ᱾ ᱦᱮᱸ? ᱱᱤᱛᱚᱜ ᱞᱟᱹᱭ ᱢᱮ ᱢᱟ᱾ I love you. ᱦᱳᱭ, ᱢᱟ, ᱱᱤᱛᱚᱜ ᱦᱤᱨᱳ I love you ᱤᱧ ᱞᱟᱹᱭᱟ᱾ ᱦᱮᱸ᱾ I love you ᱨᱤᱱᱤᱡ ᱢᱟ ᱡᱳᱜᱽᱜᱚ ᱦᱚᱸ ᱵᱟᱝ ᱠᱟᱱᱟᱭ᱾ ᱟᱫᱚ? ᱱᱚᱣᱟ ᱛᱮ ᱚᱠᱚᱭ I love you ᱢᱮᱛᱟᱢᱟ, ᱞᱟᱹᱭ ᱢᱮᱥᱮ? ᱪᱮᱫ ᱛᱮᱠᱚ ᱢᱮᱛᱟ ᱠᱚᱣᱟ? ᱤᱧ ᱥᱮ, ᱦᱮᱸ᱾ ᱤᱧ ᱥᱮ, ᱱᱚᱣᱟᱢ ᱧᱮᱞᱮᱫ ᱛᱤᱧᱟ ᱥᱟᱹᱲᱤ, ᱦᱮᱸ᱾ ᱟᱹᱰᱤ ᱪᱚᱨᱚᱠᱟᱜ ᱤᱧ ᱵᱟᱸᱫᱮ ᱟᱠᱟᱜᱼᱟ᱾ ᱟᱪᱪᱷᱟ᱾ ᱟᱨᱦᱚᱸ ᱱᱚᱝᱠᱟᱱᱟᱜ ᱥᱟᱹᱲᱤ ᱜᱮ ᱟᱹᱜᱩᱣᱟᱹᱧ ᱢᱮ᱾ ᱥᱟᱹᱲᱤ? ᱤᱱᱟᱹ ᱠᱷᱟᱱᱤᱧ I love you ᱢᱮᱭᱟ᱾ ᱤᱧ ᱯᱟᱹᱛᱭᱟᱹᱜ ᱠᱟᱱᱟ, ᱚᱱᱟ ᱟᱹᱯᱩᱞ ᱠᱚᱢ ᱞᱟᱹᱭᱟᱫᱤᱧᱟ, ᱱᱚᱣᱟ ᱠᱚᱢ ᱞᱟᱹᱭᱟᱫᱤᱧᱟ, ᱴᱷᱤᱠ ᱜᱮᱭᱟ, ᱡᱚᱢᱟᱜ ᱡᱤᱱᱤᱥ᱾ ᱥᱟᱹᱲᱤ ᱢᱮᱱᱫᱚ 500 ᱴᱟᱠᱟᱧ ᱫᱟᱢᱚᱜᱼᱟ᱾ ᱥᱟᱹᱲᱤ ᱟᱹᱜᱩ ᱦᱚᱪᱚᱧ ᱠᱟᱱᱟ, ᱤᱧ ᱫᱚ ᱪᱮᱫ ᱤᱧ ᱪᱤᱠᱟᱹᱭᱟ ᱢᱟᱥᱮ? ᱯᱚᱭᱥᱟ ᱦᱚᱸ ᱵᱟᱹᱱᱩᱜᱼᱟ᱾ ᱥᱟᱹᱲᱤ, ᱞᱟᱹᱭ ᱢᱮ, ᱟᱹᱜᱩᱧᱟ ᱥᱮ? ᱥᱟᱹᱲᱤᱧ ᱟᱹᱜᱩᱭᱟ ᱡᱩᱫᱤᱢ ᱞᱟᱹᱭ ᱩᱛᱟᱹᱨᱟ᱾ ᱦᱮᱸ, ᱞᱟᱹᱭ ᱩᱛᱟᱹᱨᱟᱹᱧ᱾ ᱥᱟᱹᱨᱤᱢ ᱞᱟᱹᱭᱮᱜᱼᱟ? ᱦᱮᱸ, ᱥᱟᱹᱨᱤᱧ ᱞᱟᱹᱭᱮᱜᱼᱟ᱾ ᱛᱟᱦᱮᱸ ᱠᱚᱜ ᱢᱮ ᱱᱚᱸᱰᱮ ᱜᱮ᱾ ᱡᱟᱦᱟᱸ ᱠᱷᱚᱱ ᱜᱮ ᱵᱮᱵᱚᱥᱛᱷᱟ ᱦᱩᱭ᱾ ᱴᱷᱤᱠ ᱜᱮᱭᱟ ᱛᱚᱵᱮ, ᱦᱮᱸ? ᱛᱟᱦᱮᱸ ᱠᱚᱜ ᱢᱮ ᱱᱚᱰᱮ ᱜᱮ᱾ ᱮ, ᱪᱚᱢᱯᱟ, ᱪᱚᱢᱯᱟ, ᱮ, ᱪᱚᱢᱯᱟ᱾ ᱦᱮᱸ᱾ ᱟᱫᱚ ᱱᱚᱰᱮᱢ ᱫᱩᱲᱩᱵ ᱟᱠᱟᱱᱟ, ᱵᱟᱢ ᱴᱷᱮᱞᱟᱣ ᱫᱟᱨᱟᱢᱤᱧ ᱠᱟᱱᱟ? ᱛᱩᱢᱵᱩᱱ ᱠᱚᱣᱟᱹᱧ ᱡᱩᱫᱤ ᱱᱚᱰᱮ ᱜᱤᱧ ᱜᱚᱡ ᱩᱛᱟᱹᱨ ᱠᱚᱜᱼᱟ᱾ ᱟᱢᱟᱜ ᱫᱚ ᱡᱟᱦᱟᱸ ᱟᱠᱟᱱ ᱜᱮ, ᱤᱧ ᱫᱚ ᱥᱟᱹᱲᱤ ᱛᱤᱧ ᱫᱚᱨᱠᱟᱨ ᱥᱮ᱾ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱢᱮᱥᱮ, ᱚᱠᱟ ᱞᱮᱠᱟ ᱧᱮᱞᱚᱜ ᱠᱟᱱᱟ? ᱦᱳᱭ, ᱦᱳᱭ, ᱟᱹᱰᱤ ᱪᱚᱨᱚᱠ, ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱨᱟᱹᱥᱠᱟᱹᱢ ᱵᱩᱡᱷᱟᱹᱣ ᱠᱮᱜᱼᱟ, ᱡᱷᱚᱛᱚᱧ ᱴᱷᱤᱠᱟᱹ ᱠᱮᱜᱼᱟ᱾ ᱮ ᱪᱚᱢᱯᱟ, ᱪᱚᱢᱯᱟ, ᱟᱹᱰᱤ ᱜᱟᱱ ᱦᱩᱭᱱᱟ ᱵᱩᱡᱷᱟᱹᱣ᱾ ᱫᱚ ᱛᱟᱺᱜᱤ ᱛᱟᱺᱜᱤ ᱛᱤᱧ ᱟᱹᱲᱤᱥᱮᱱᱟ᱾ ᱱᱤᱛᱚᱜ ᱫᱚ I love you ᱢᱤᱛᱟᱹᱧ ᱢᱮ ᱡᱟᱦᱟᱸ ᱞᱮᱠᱟ ᱨᱮ, ᱵᱟᱠᱷᱟᱡ ᱫᱚᱧ ᱜᱚᱡ ᱩᱛᱟᱹᱨᱚᱜᱼᱟ᱾ I love you. ᱦᱳᱭ᱾ ᱟᱢ? ᱦᱳᱭ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ ᱛᱚ, ᱤᱧ ᱦᱚᱸ ᱠᱩᱥᱤ ᱠᱩᱥᱤ ᱤᱫᱤᱭᱟᱢ ᱠᱟᱱ ᱜᱤᱭᱟᱹᱧ, ᱟᱪᱪᱷᱟ, ᱵᱟᱲᱟᱭ ᱠᱮᱫᱟᱢ? ᱟᱪᱪᱷᱟ, ᱛᱚᱵᱮ ᱛᱤᱱ ᱯᱩᱨᱟᱹᱢ ᱠᱩᱥᱤᱭᱟᱫᱤᱧᱟ ᱥᱮ ᱟᱹᱣᱨᱤ? ᱵᱟᱝᱟ, ᱠᱚᱢ ᱧᱚᱜ ᱜᱮ᱾ ᱢᱟᱱᱮ ᱟᱢᱮᱢ ᱰᱟᱣᱩᱴᱚᱜ ᱠᱟᱱᱟ ᱱᱩᱭ ᱦᱚᱲᱮ ᱟᱹᱥᱩᱞ ᱫᱟᱲᱮᱭᱟᱹᱧᱟ ᱟᱹᱥᱩᱞ ᱫᱟᱲᱮᱭᱟᱹᱧᱟ ᱥᱮ ᱵᱟᱝᱟ, ᱚᱠᱟᱛ ᱢᱮᱱᱟᱜ ᱛᱟᱢᱟ ᱥᱮ ᱵᱟᱝᱟ, ᱚᱠᱟᱛ ᱟᱨᱦᱚᱸ ᱚᱠᱟᱛ ᱠᱟᱛᱷᱟ ᱟᱞᱚᱢ ᱞᱟᱹᱭᱟ᱾ ᱡᱟᱦᱟᱱᱟᱜ ᱮᱢ ᱠᱷᱚᱡᱟ ᱚᱱᱟᱧ ᱟᱹᱜᱩᱣᱟᱫ ᱢᱮᱭᱟ, ᱯᱟᱨᱟ ᱟᱨᱦᱚᱸᱧ ᱟᱹᱜᱩᱣᱟᱢᱟ᱾ ᱞᱟᱹᱭ ᱢᱮ ᱪᱮᱫ ᱛᱟᱢ ᱫᱚᱨᱠᱟᱨ? ᱜᱮ ᱫᱩ ᱡᱟᱱᱟᱢᱟ᱾ ᱞᱟᱹᱭ ᱢᱮ ᱛᱚᱵᱮ ᱪᱮᱫ ᱛᱟᱢ ᱫᱚᱨᱠᱟᱨ? ᱤᱧ ᱥᱮ ᱫᱟᱠᱟ ᱟᱹᱰᱤ ᱡᱳᱨ ᱨᱮᱸᱜᱮᱡ ᱤᱧ ᱠᱟᱱᱟ᱾ ᱟᱪᱪᱷᱟ᱾ ᱢᱮᱱᱠᱷᱟᱱ ᱟᱞᱮ ᱚᱲᱟᱜ ᱨᱮ ᱩᱛᱩ ᱵᱟᱹᱱᱩᱜᱼᱟ᱾ ᱟᱪᱪᱷᱟ, ᱴᱷᱤᱠ ᱜᱮᱭᱟ ᱛᱚᱵᱮ, ᱟᱲᱟᱜ ᱠᱚᱨᱦᱟ ᱠᱟᱛᱮ ᱤᱧ ᱟᱹᱜᱩᱭᱮᱫᱼᱟ, ᱦᱮᱸ᱾ ᱟᱸᱡᱚᱢ ᱢᱮ᱾ ᱦᱮᱸ᱾ ᱟᱲᱟᱜ ᱫᱚ ᱫᱤᱱ ᱜᱤᱧ ᱡᱚᱢᱮᱜᱼᱟ᱾ ᱛᱚᱵᱮ? ᱜᱚᱸᱜᱷᱟ? ᱜᱚᱸᱜᱷᱟ ᱦᱚᱸ ᱵᱟᱝᱟ᱾ ᱛᱚᱵᱮ ᱤᱭᱟᱹ ᱟᱹᱲᱩ ᱥᱤᱯᱤ? ᱟᱹᱲᱩ ᱥᱤᱯᱤ ᱦᱚᱸ ᱵᱟᱝᱟ᱾ ᱛᱚᱵᱮ ᱫᱚ ᱪᱮᱫ? ᱛᱮᱦᱮᱧ ᱫᱚ ᱡᱤᱞ ᱟᱹᱜᱩᱣᱟᱹᱧ ᱢᱮ᱾ ᱡᱤᱞ ᱩᱛᱩ᱾ ᱡᱤᱞ ᱩᱛᱩ? ᱢᱟᱱᱮ ᱩᱛᱩ ᱵᱚᱨᱟᱛᱟ? ᱦᱳᱭ᱾ ᱮ ᱵᱟᱯ ᱨᱮ, ᱡᱤᱞ ᱩᱛᱩ᱾ ᱚᱱᱟᱢ ᱟᱹᱜᱩᱣᱟᱹᱧ ᱠᱷᱟᱱ ᱤᱧ ᱯᱩᱨᱟᱹᱧ ᱥᱤᱭᱳᱨᱚᱜᱼᱟ ᱡᱮ ᱟᱢᱮᱢ ᱠᱩᱥᱤᱭᱟᱹᱧ ᱠᱟᱱᱟ᱾ ᱯᱷᱟᱭᱱᱟᱞ ᱮᱢ ᱞᱟᱹᱭᱮᱫᱼᱟ ᱛᱚ? ᱯᱷᱟᱭᱱᱟᱞ, ᱦᱮᱸ? ᱯᱩᱨᱟᱹ ᱯᱷᱟᱭᱱᱟᱞ᱾ ᱱᱚᱣᱟ ᱫᱚ ᱢᱩᱪᱟᱹᱫ, ᱦᱮᱸ? ᱴᱷᱤᱠ ᱜᱮᱭᱟ, ᱡᱤᱞ ᱩᱛᱩᱧ ᱟᱹᱜᱩᱭᱮᱫᱼᱟ, ᱴᱷᱤᱠ ᱜᱮᱭᱟ, ᱦᱮᱸ? ᱡᱤᱞ ᱩᱛᱩᱧ ᱟᱹᱜᱩᱭᱮᱫᱼᱟ᱾